ᱮᱭ ᱛᱚ ᱨᱚᱜᱷᱩ ᱵᱟᱹᱵᱩ᱾ ᱦᱮᱸ᱾ ᱛᱟᱦᱞᱮ ᱴᱳᱴᱳ ᱛᱤᱥᱮᱢ ᱦᱟᱛᱟᱣ ᱠᱮᱫᱟ? ᱦᱟᱛᱟᱣ ᱠᱤᱫᱟᱹᱧ ᱚᱱᱮ ᱯᱩᱡᱟᱹ ᱯᱩᱡᱟᱹ᱾ ᱟᱪᱪᱷᱟ, ᱟᱪᱪᱷᱟ᱾ ᱟᱪᱪᱷᱟ, ᱛᱟᱦᱞᱮ ᱢᱟ ᱫᱤᱥᱚᱢ ᱦᱚᱲ ᱠᱚ, ᱱᱚᱜᱼᱚᱭ ᱱᱩᱭ ᱫᱚᱯᱮ ᱧᱮᱞᱮ ᱠᱟᱱᱟ ᱨᱚᱜᱷᱩᱱᱟᱛᱷ ᱦᱮᱢᱵᱨᱚᱢ, ᱡᱟᱦᱟᱸᱭ ᱠᱚ ᱤᱧ ᱯᱮ ᱴᱷᱤᱠᱟᱹᱧᱟ, ᱤᱧ ᱫᱚ ᱞᱚᱵᱟ ᱢᱩᱨᱢᱩ, ᱤᱧᱟᱹᱜ ᱴᱤᱢ ᱨᱮᱜᱮ ᱱᱩᱭ ᱫᱚ ᱥᱤᱝᱨᱟᱹᱭ ᱮᱱᱮᱡᱟ, ᱟᱹᱰᱤ ᱦᱚᱲ ᱜᱮᱯᱮ ᱪᱤᱱᱦᱟᱹᱣ ᱠᱟᱫᱮᱭᱟ, ᱱᱩᱭ ᱫᱚ ᱨᱚᱜᱷᱩᱱᱟᱛᱷ ᱢᱩᱨᱢᱩ᱾ ᱛᱮᱦᱮᱧ ᱧᱮᱞᱮ ᱠᱟᱹᱱᱟᱹᱧ ᱱᱚᱜᱼᱚᱭ ᱢᱤᱫᱴᱟᱝ ᱱᱟᱣᱟ ᱴᱳᱴᱳ ᱜᱟᱹᱰᱤ ᱟᱹᱜᱩ ᱠᱟᱫ ᱛᱮ, ᱦᱮᱢᱵᱨᱚᱢ᱾ ᱚ, ᱨᱚᱜᱷᱩᱱᱟᱛᱷ ᱦᱮᱢᱵᱨᱚᱢ᱾ ᱟᱨ ᱚᱱᱟ ᱴᱳᱴᱳ ᱜᱟᱹᱰᱤ ᱟᱹᱜᱩ ᱠᱟᱫ ᱛᱮ ᱞᱟᱜᱟᱭᱮᱫᱟᱭ᱾ ᱟᱫᱚ ᱛᱟᱦᱞᱮ ᱠᱟᱹᱡ ᱤᱧ ᱠᱩᱞᱤᱭᱮ ᱠᱟᱱᱟ, ᱟᱫᱚ ᱪᱮᱫ ᱠᱚ ᱦᱟᱸᱜ ᱩᱛᱛᱚᱨᱮ ᱮᱢ ᱛᱟᱵᱚᱱᱟ, ᱟᱸᱡᱚᱢ ᱛᱟᱵᱚᱱ ᱯᱮ᱾ ᱛᱟᱦᱞᱮ ᱚᱱᱟ ᱴᱳᱴᱳ ᱜᱟᱹᱰᱤ ᱫᱚ ᱪᱮᱫᱟᱜ ᱮᱢ ᱦᱟᱛᱟᱣ ᱠᱮᱫᱟ? ᱦᱮᱸ, ᱴᱳᱴᱳ ᱜᱟᱹᱰᱤᱧ ᱦᱟᱛᱟᱣ ᱠᱮᱫᱟ ᱡᱮ ᱡᱚᱛᱚ ᱦᱚᱲ ᱠᱟᱹᱢᱤ ᱨᱮᱠᱚ ᱞᱟᱜᱟᱜ ᱠᱟᱱᱟ᱾ ᱟᱪᱪᱷᱟ᱾ ᱟᱨ ᱠᱟᱹᱡ ᱨᱳᱡᱽᱜᱟᱨ ᱦᱩᱭᱩᱜᱼᱟ᱾ ᱟᱪᱪᱷᱟ᱾ ᱟᱨ ᱠᱷᱟᱹᱞᱤ ᱜᱮ ᱫᱟᱬᱟ ᱵᱟᱲᱟᱭᱟ ᱵᱟᱢ ᱨᱳᱡᱽᱜᱟᱨᱟ, ᱢᱟᱱᱮ ᱡᱟᱦᱟᱱᱟᱜ ᱵᱟᱝ ᱡᱟᱦᱟᱱᱟᱜ ᱨᱳᱡᱽᱜᱟᱨ ᱨᱮ ᱛᱟᱦᱮᱸ ᱦᱩᱭᱩᱜᱼᱟ᱾ ᱨᱳᱡᱽᱜᱟᱨ ᱨᱮ ᱛᱟᱦᱮᱸ ᱦᱩᱭᱩᱜᱼᱟ᱾ ᱛᱟᱦᱮᱸ ᱦᱩᱭᱩᱜᱼᱟ, ᱛᱚᱵᱮ ᱟᱱᱟᱜ ᱜᱮ ᱪᱟᱞᱟᱜᱼᱟ, ᱵᱟᱝᱠᱷᱟᱱ ᱞᱟᱡ ᱪᱤᱠᱟᱹᱛᱮᱢ ᱪᱟᱞᱟᱣᱟ? ᱟᱪᱪᱷᱟ, ᱟᱪᱪᱷᱟ᱾ ᱟᱹᱰᱤ ᱱᱟᱯᱟᱭ ᱛᱮᱞᱟᱭ ᱮᱢ ᱟᱠᱟᱫ ᱛᱟᱵᱚᱱᱟ ᱨᱚᱜᱷᱩᱱᱟᱛᱷ ᱵᱟᱹᱵᱩ᱾ ᱞᱟᱹᱭᱫᱟᱭ ᱡᱮ ᱨᱳᱡᱽᱜᱟᱨ ᱨᱮᱱᱟᱜ ᱠᱟᱛᱷᱟᱭ ᱞᱟᱹᱭ ᱠᱮᱫ ᱛᱟᱵᱚᱱᱟ᱾ ᱥᱟᱹᱨᱤᱜᱮ ᱧᱮᱞᱚᱜ ᱠᱟᱱᱟ ᱫᱤᱥᱚᱢ ᱨᱮ ᱱᱤᱛᱚᱜ ᱟᱵᱚᱣᱟᱜ ᱥᱟᱱᱛᱟᱞ ᱥᱚᱢᱟᱡᱽ ᱫᱚ ᱟᱹᱰᱤ ᱞᱟᱛᱟᱨ ᱜᱮᱭᱟ ᱢᱮᱱᱛᱮ ᱡᱚᱛᱚ ᱠᱚ ᱫᱤᱥᱟᱹᱭᱮᱫᱟ᱾ ᱟᱫᱚ ᱟᱵᱚᱣᱟᱜ ᱥᱚᱢᱟᱡᱽ ᱰᱮᱵᱷᱞᱚᱯ ᱞᱟᱹᱜᱤᱫ ᱡᱟᱦᱟᱸ ᱞᱟᱹᱠᱛᱤᱭᱟᱜ ᱠᱟᱱᱟ, ᱠᱷᱟᱹᱞᱤ ᱚᱱᱟ ᱥᱚᱢᱟᱡᱽ ᱨᱮᱱᱟᱜ ᱟᱹᱨᱤᱪᱟᱹᱞᱤ ᱞᱟᱦᱟᱱᱛᱤ ᱞᱮᱠᱷᱟᱱ ᱛᱚ ᱵᱟᱝ ᱦᱩᱭᱩᱜᱼᱟ, ᱟᱵᱚᱣᱟᱜ ᱠᱟᱹᱣᱰᱤ ᱟᱹᱨᱤ ᱥᱮᱫ ᱫᱚ ᱡᱚᱛᱚ ᱠᱷᱚᱱ ᱢᱟᱲᱟᱝ ᱛᱮ ᱱᱚᱡᱚᱨᱟᱜ ᱦᱩᱭᱩᱜᱼᱟ᱾ ᱢᱮᱱᱠᱷᱟᱱ ᱛᱮᱦᱮᱧ ᱱᱚᱣᱟ ᱟᱹᱛᱩ ᱫᱤᱥᱚᱢ ᱠᱚᱨᱮ ᱵᱚᱱ ᱧᱮᱞ ᱮᱫᱟ, ᱪᱚᱯ ᱵᱟᱞᱟ ᱦᱚᱸ ᱫᱤᱠᱩ ᱜᱮ, ᱜᱷᱩᱜᱽᱱᱤ ᱵᱟᱞᱟ ᱦᱚᱸ ᱫᱤᱠᱩ ᱜᱮ, ᱯᱷᱮᱨᱤ ᱵᱟᱞᱟ ᱦᱚᱸ ᱫᱤᱠᱩ ᱜᱮ, ᱥᱟᱱᱛᱟᱲ ᱫᱚ ᱵᱤᱡᱽᱱᱮᱥ ᱞᱟᱭᱤᱱ ᱨᱮᱫᱚ ᱮᱠᱟᱞ ᱜᱮ ᱵᱟᱹᱱᱩᱜ ᱠᱚᱣᱟ᱾ ᱟᱨ ᱱᱚᱣᱟ ᱜᱮ ᱯᱟᱞᱮᱫ ᱟᱵᱚᱣᱟᱜ ᱞᱟᱦᱟᱱᱛᱤ ᱵᱟᱝ ᱨᱮᱱᱟᱜ ᱠᱟᱨᱚᱱ ᱠᱟᱱᱟ᱾ ᱛᱟᱦᱞᱮ ᱚᱱᱟ ᱟᱹᱰᱤ ᱱᱟᱯᱟᱭ ᱩᱭᱦᱟᱹᱨ ᱟᱠᱟᱫ ᱛᱟᱵᱚᱱᱟ᱾ ᱛᱟᱦᱞᱮ ᱟᱫᱚ ᱱᱚᱣᱟ ᱴᱳᱴᱳ ᱡᱚᱠᱷᱚᱱ ᱮᱢ ᱠᱤᱨᱤᱧ ᱠᱮᱫᱟ, ᱛᱟᱦᱞᱮ ᱪᱮᱫ ᱞᱮᱠᱟ ᱟᱭ ᱩᱯᱟᱹᱭ ᱠᱚ ᱦᱩᱭᱩᱜ ᱠᱟᱱᱟ ᱛᱚ? ᱦᱚᱸ, ᱦᱩᱭᱩᱜ ᱠᱟᱱᱟ᱾ ᱚᱲᱟᱜ ᱠᱷᱚᱱ ᱩᱰᱩᱠ ᱠᱟᱜ ᱛᱮᱜᱮ ᱯᱚᱭᱥᱟ ᱦᱩᱭᱩᱜᱼᱟ᱾ ᱟᱦ, ᱟᱹᱰᱤ ᱨᱟᱹᱥᱠᱟᱹ ᱨᱮᱱᱟᱜ ᱠᱟᱛᱷᱟ᱾ ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱫᱚᱢ ᱟᱹᱜᱩᱭ ᱜᱮᱭᱟ᱾ ᱟᱹᱜᱩᱭ ᱜᱮᱭᱟ᱾ ᱟᱨ ᱱᱤᱛᱚᱜ ᱢᱟ ᱡᱟᱦᱟᱸ ᱥᱮᱫ ᱜᱮ ᱦᱚᱲ ᱠᱚ ᱪᱟᱞᱟᱜ ᱠᱟᱱᱟ, ᱱᱚᱣᱟ ᱢᱟ ᱚᱱᱮ ᱥᱮᱬᱟ ᱜᱟᱹᱲᱤ ᱠᱚ ᱠᱷᱚᱱ ᱫᱚ ᱟᱹᱰᱤ ᱠᱚᱢ ᱯᱩᱭᱥᱟᱹ ᱛᱮᱜᱮ ᱵᱷᱟᱲᱟ ᱜᱟᱱᱚᱜ ᱠᱟᱱᱟ, ᱦᱮᱸ ᱥᱮ ᱵᱟᱝ? ᱟᱨ ᱦᱚᱲ ᱢᱟ ᱦᱟᱛ ᱨᱮ ᱯᱩᱭᱥᱟᱹ ᱢᱟ ᱢᱮᱱᱟᱜ ᱜᱮᱛᱟ ᱠᱚ᱾ ᱟᱪᱪᱷᱟ, ᱛᱟᱦᱞᱮ ᱱᱚᱜᱼᱚᱭ ᱡᱮ ᱴᱳᱴᱳ ᱟᱹᱜᱩ ᱠᱮᱫᱟ, ᱢᱤᱫᱴᱟᱝ ᱵᱤᱡᱽᱱᱮᱥ ᱞᱟᱭᱤᱱ ᱨᱮᱢ ᱦᱮᱡ ᱮᱱᱟ, ᱛᱚ ᱱᱚᱣᱟ ᱠᱚᱫᱚ ᱢᱟᱱᱮ ᱚᱲᱟᱜ ᱦᱚᱲᱟᱜ ᱪᱮᱫ ᱞᱮᱠᱟ ᱜᱚᱲᱚ ᱥᱚᱯᱚᱦᱚᱫ ᱢᱮᱱᱟᱜᱼᱟ ᱛᱚ? ᱦᱮᱸ, ᱩᱱᱠᱩ ᱠᱚ ᱢᱮᱱ ᱠᱟᱫᱟ, ᱦᱮᱸ, ᱦᱮᱸ, ᱱᱚᱣᱟ ᱨᱮ ᱢᱮᱱᱟᱜᱼᱟ, ᱢᱮᱱᱟᱜᱼᱟ᱾ ᱥᱮ ᱯᱟᱪᱮᱫ ᱠᱚ ᱨᱟᱹᱜᱤᱭᱟᱢ ᱠᱟᱱ ᱡᱮ? ᱵᱟᱝ, ᱵᱟᱝ, ᱢᱮᱱᱟᱜᱼᱟ᱾ ᱢᱮᱱᱟᱜᱼᱟ᱾ ᱟᱫᱚ ᱡᱚᱠᱷᱚᱱ ᱤᱧ ᱵᱟᱹᱧ ᱛᱟᱦᱮᱱᱟ, ᱯᱨᱳᱜᱨᱟᱢ ᱥᱮᱫ ᱪᱟᱞᱟᱜᱼᱟ, ᱦᱮᱸ᱾ ᱪᱟᱞᱟᱜ ᱟᱹᱧ ᱡᱚᱠᱷᱚᱱ, ᱩᱱ ᱡᱚᱠᱷᱚᱱ ᱫᱚ ᱤᱧ ᱠᱷᱚᱱ ᱦᱩᱰᱤᱧ ᱜᱮ ᱞᱟᱜᱟᱭᱟ᱾ ᱟᱪᱪᱷᱟ, ᱟᱪᱪᱷᱟ, ᱩᱱᱤ ᱵᱚᱭᱦᱟ ᱞᱟᱜᱟᱭᱟ᱾ ᱦᱮᱸ᱾ ᱛᱟᱦᱞᱮ ᱚᱲᱟᱜ ᱦᱚᱲ ᱡᱚᱛᱚ ᱦᱚᱲ ᱨᱚᱯᱚᱲ ᱠᱟᱛᱮ ᱜᱮ ᱱᱚᱣᱟ ᱫᱚᱯᱮ ᱠᱤᱨᱤᱧ ᱟᱠᱟᱫᱟ᱾ ᱠᱤᱨᱤᱧ ᱟᱠᱟᱫᱟ᱾ ᱟᱪᱪᱷᱟ, ᱟᱹᱰᱤ ᱵᱮᱥ ᱠᱟᱛᱷᱟ ᱠᱟᱱᱟ᱾ ᱟᱫᱚ ᱱᱚᱜᱼᱚ ᱱᱚᱣᱟ ᱴᱳᱴᱳ ᱞᱟᱜᱟ ᱠᱟᱛᱮ ᱡᱮ ᱢᱤᱫᱴᱟᱝ ᱤᱱᱠᱟᱢ ᱦᱩᱭᱩᱜᱼᱟ, ᱱᱚᱣᱟ ᱢᱤᱫᱴᱟᱝ ᱟᱹᱰᱤ, ᱢᱟᱱᱮ, ᱢᱮᱫ ᱥᱟᱢᱟᱝ ᱨᱮ ᱱᱤᱛᱚᱜ ᱧᱮᱞ ᱧᱟᱢᱚᱜ ᱠᱟᱱᱟ᱾ ᱟᱫᱚ ᱱᱚᱝᱠᱟ ᱜᱮ ᱡᱩᱫᱤ ᱟᱨᱦᱚᱸ ᱡᱮᱢᱚᱱ ᱥᱟᱭᱠᱮᱞ ᱥᱟᱨᱟᱣ ᱫᱚᱠᱟᱱ ᱢᱮᱱᱟᱜᱼᱟ, ᱪᱟ ᱫᱚᱠᱟᱱ ᱢᱮᱱᱟᱜᱼᱟ, ᱱᱚᱜᱼᱚᱭ ᱡᱟᱛᱨᱟ ᱯᱟᱛᱟ ᱠᱚᱨᱮ ᱦᱚᱸ ᱪᱟ ᱠᱚ ᱟᱹᱠᱷᱨᱤᱧ ᱜᱮᱭᱟ ᱫᱤᱠᱩ ᱠᱚᱫᱚ ᱟᱹᱰᱤ ᱡᱳᱨ ᱜᱮ᱾ ᱟᱨ ᱱᱚᱜᱼᱚᱭ ᱯᱷᱮᱨᱤ ᱵᱟᱞᱟ ᱠᱚᱵᱚᱱ ᱧᱮᱞ ᱟᱠᱟᱫ ᱠᱚᱣᱟ, ᱚᱠᱚᱭ ᱫᱚ ᱢᱚᱥᱟᱨᱤ ᱟᱹᱜᱩᱭᱮᱫᱟᱭ, ᱚᱠᱚᱭ ᱫᱚ ᱪᱷᱟᱛᱟᱭ ᱟᱹᱜᱩᱭᱮᱫᱟ, ᱚᱠᱚᱭ ᱫᱚ ᱥᱟᱵᱚᱱ ᱟᱹᱜᱩᱭᱮᱫᱟ, ᱢᱟᱱᱮ ᱛᱤᱱᱟᱹᱜ ᱨᱚᱠᱚᱢ ᱵᱮᱵᱽᱥᱟ᱾ ᱠᱤᱱᱛᱩ ᱟᱵᱚᱣᱟᱜ ᱥᱚᱢᱟᱡᱽ ᱨᱮᱱ ᱦᱚᱲ ᱫᱚᱠᱚ ᱧᱮᱞᱚᱜ ᱠᱟᱱᱟ, ᱚᱱᱟ ᱫᱚ ᱵᱟᱹᱱᱩᱜ ᱠᱚᱣᱟ᱾ ᱪᱮᱫ ᱠᱚ ᱪᱤᱠᱟᱹᱭᱮᱫᱟ? ᱱᱟᱢᱟᱞ ᱠᱟᱹᱢᱤ ᱟᱨ ᱵᱟᱠᱷᱟᱱ ᱵᱟᱭᱨᱮ ᱠᱟᱹᱢᱤ, ᱡᱟᱦᱟᱸ ᱠᱳᱢᱯᱟᱱᱤ ᱠᱟᱹᱢᱤ᱾ ᱟᱫᱚ ᱚᱱᱟ ᱢᱟᱛᱚ ᱫᱟᱲᱮ ᱵᱷᱳᱨ ᱜᱮ, ᱵᱚᱭᱮᱥ ᱞᱮᱱᱠᱷᱟᱱ ᱫᱚ ᱚᱱᱟ ᱠᱚ ᱵᱟᱢ ᱫᱟᱲᱮᱭᱟᱜᱼᱟ᱾ ᱛᱟᱦᱞᱮ ᱱᱚᱜᱼᱚ ᱱᱚᱣᱟ ᱡᱩᱫᱤ ᱢᱤᱫᱴᱟᱝ ᱟᱵᱚᱣᱟᱜ ᱵᱚᱱ ᱥᱟᱵᱟ ᱱᱤᱛᱚᱜ ᱠᱷᱚᱱ ᱜᱮ, ᱛᱟᱦᱞᱮ ᱯᱨᱚᱛᱮᱠ ᱫᱤᱱ ᱢᱤᱫᱴᱟᱝ ᱨᱳᱡᱽᱜᱟᱨ ᱨᱮᱱᱟᱜ ᱯᱟᱱᱛᱷᱟ, ᱚᱱᱟ ᱫᱚ ᱢᱤᱫᱴᱟᱝ ᱟᱹᱰᱤ ᱱᱟᱯᱟᱭ ᱠᱟᱛᱷᱟ ᱠᱟᱱᱟ᱾ ᱛᱟᱦᱞᱮ ᱟᱢ ᱡᱟᱦᱟᱸ ᱛᱤᱱ ᱫᱤᱱ ᱠᱷᱚᱱᱮᱢ ᱠᱤᱨᱤᱧ ᱠᱮᱫ ᱛᱟᱵᱚᱱᱟ, ᱢᱚᱴᱟᱢᱩᱴᱤ ᱪᱟᱞᱟᱜ ᱠᱟᱱᱟ? ᱪᱟᱞᱟᱜ ᱠᱟᱱᱟ᱾ ᱟᱪᱪᱷᱟ, ᱛᱟᱦᱞᱮ ᱱᱚᱣᱟ ᱴᱳᱴᱳ ᱠᱚᱢ ᱞᱟᱜᱟᱭᱟ, ᱟᱫᱚ ᱢᱚᱱᱮ ᱠᱟᱜ ᱢᱮ ᱟᱢ ᱫᱚ ᱫᱚᱢᱮᱢ ᱵᱩᱞ ᱟᱠᱟᱱᱟ ᱟᱨᱮᱢ ᱤᱫᱤ ᱠᱮᱫᱟ᱾ ᱵᱟᱝ, ᱚᱱᱠᱟ ᱫᱚ ᱵᱟᱝ ᱜᱟᱱᱚᱜᱼᱟ᱾ ᱵᱟᱝ ᱜᱟᱱᱚᱜᱼᱟ? ᱪᱮᱫᱟᱜ? ᱪᱮᱫᱟᱜ ᱵᱟᱝ ᱜᱟᱱᱚᱜᱼᱟ? ᱢᱟᱱᱮ, ᱱᱚᱣᱟ ᱫᱚ ᱟᱢ ᱫᱚ, ᱟᱢ ᱢᱟ ᱢᱮᱱᱟᱜ ᱢᱮᱜᱮ, ᱟᱨᱦᱚᱸ ᱯᱮᱥᱮᱧᱡᱟᱨ ᱦᱮᱱᱟᱜ ᱠᱚᱛᱟᱢᱟ ᱥᱮ᱾ ᱟᱨ ᱚᱱᱟ ᱟᱢᱟᱜ ᱴᱳᱴᱳ ᱨᱮ ᱵᱟᱠᱚ ᱫᱮᱡᱚᱜᱼᱟ᱾ ᱵᱟᱠᱚ ᱫᱮᱡᱚᱜᱼᱟ, ᱦᱳᱭ᱾ ᱟᱹᱰᱤ ᱞᱤᱢᱤᱴ ᱠᱟᱛᱮ ᱞᱟᱜᱟᱭ ᱦᱩᱭᱩᱜᱼᱟ᱾ ᱦᱮᱸ᱾ ᱟᱨ ᱟᱹᱲᱦᱟᱹ ᱞᱟᱜᱟ ᱵᱟᱝ ᱜᱟᱱᱚᱜᱼᱟ᱾ ᱟᱫᱚ ᱤᱧ ᱫᱩᱧ ᱵᱟᱰᱟᱭ ᱜᱮᱭᱟ, ᱨᱚᱜᱷᱩᱱᱟᱛᱷ ᱵᱟᱹᱵᱩ ᱫᱚ ᱦᱟᱺᱰᱤ ᱯᱟᱹᱣᱨᱟᱹ ᱮᱠᱟᱞ ᱵᱟᱭ ᱧᱩᱭᱟ᱾ ᱛᱚ ᱮᱱᱦᱚᱸ ᱪᱮᱫᱟᱜ ᱱᱚᱣᱟᱧ ᱠᱩᱞᱤ ᱠᱮᱫᱮᱭᱟ ᱡᱮ ᱟᱵᱚ ᱛᱮᱦᱮᱧ ᱱᱟᱯᱟᱭ ᱢᱟᱹᱱᱢᱤ ᱵᱮᱱᱟᱣ ᱦᱩᱭᱩᱜ ᱛᱟᱵᱚᱱ ᱠᱷᱟᱱ ᱚᱱᱟ ᱱᱮᱥᱟ ᱯᱟᱹᱱᱤ ᱠᱷᱚᱱ ᱫᱚ ᱥᱟᱦᱟ ᱨᱮ ᱛᱟᱦᱮᱸ ᱦᱩᱭᱩᱜ ᱛᱟᱵᱚᱱᱟ᱾ ᱛᱮᱦᱮᱧ ᱟᱹᱰᱤ ᱩᱥᱟᱹᱨᱟ ᱛᱮ ᱛᱮᱞᱟᱭ ᱮᱢ ᱠᱮᱫᱟ ᱡᱮ ᱧᱩ ᱵᱩᱞ ᱠᱟᱛᱮ ᱡᱩᱫᱤ ᱴᱳᱴᱳᱧ ᱤᱫᱤᱭᱟ, ᱤᱧᱟᱹᱜ ᱴᱳᱴᱳ ᱨᱮ ᱚᱠᱚᱭ ᱦᱚᱸ ᱵᱟᱠᱚ ᱫᱮᱡᱚᱜᱼᱟ᱾ ᱯᱟᱪᱷᱮ ᱩᱞᱴᱟᱹ, ᱯᱟᱪᱷᱮ ᱟᱹᱲᱤᱥ ᱜᱮ ᱥᱚᱣᱟᱭ, ᱫᱤᱠᱩ ᱯᱩᱥᱤ ᱦᱚᱸᱛᱚ ᱠᱚ ᱫᱮᱡᱚᱜᱼᱟ ᱥᱮ ᱴᱳᱴᱳ ᱨᱮ᱾ ᱛᱟᱦᱞᱮ ᱦᱟᱺᱰᱤ ᱯᱟᱹᱣᱨᱟᱹ ᱧᱩ ᱠᱟᱛᱮ ᱫᱚ ᱟᱢᱟᱜ ᱴᱳᱴᱳ ᱨᱮ ᱵᱟᱠᱚ ᱫᱮᱡᱚᱜᱼᱟ᱾ ᱛᱟᱦᱞᱮ ᱴᱳᱴᱳ ᱞᱟᱜᱟ ᱥᱚᱢᱚᱭ ᱡᱚᱠᱷᱚᱱᱮᱢ ᱞᱟᱹᱭᱫᱟ ᱦᱟᱺᱰᱤ ᱯᱟᱹᱣᱨᱟᱹ ᱧᱩ ᱵᱟᱝ ᱞᱟᱹᱠᱛᱤ ᱠᱟᱱᱟ, ᱚᱱᱠᱟᱜᱮ ᱯᱨᱚᱛᱮᱠ ᱢᱩᱦᱩᱨᱛᱚ ᱨᱮ ᱟᱵᱚᱣᱟᱜ ᱥᱚᱢᱟᱡᱽ ᱡᱤᱭᱚᱱ ᱨᱮ ᱡᱟᱦᱟᱸ ᱦᱤᱞᱳᱜ ᱞᱟᱜᱟᱜᱼᱟ, ᱚᱱᱟ ᱵᱚᱸᱜᱟ ᱵᱩᱨᱩ ᱦᱤᱞᱳᱜ, ᱤᱱᱟᱹ ᱦᱤᱞᱳᱜ ᱵᱚᱱ ᱧᱩᱭᱟ᱾ ᱥᱟᱨᱡᱚᱢ ᱥᱟᱠᱟᱢ ᱨᱮᱱᱟᱜ ᱯᱷᱩᱲᱩᱜ ᱨᱮ ᱵᱟᱨ ᱯᱷᱩᱲᱩᱜ ᱪᱚᱰᱚᱨ ᱥᱟᱨᱮᱡ᱾ ᱛᱚ ᱮᱢᱱᱤ ᱫᱤᱱ ᱨᱮᱫᱚ ᱱᱩᱭ ᱨᱚᱜᱷᱩ ᱵᱟᱹᱵᱩ ᱞᱮᱠᱟ ᱥᱟᱱᱟᱢ ᱦᱚᱲ ᱢᱟ ᱪᱤᱨᱜᱟᱹᱞᱚᱜ ᱛᱟᱵᱚᱱ ᱯᱮ, ᱦᱟᱺᱰᱤ ᱯᱟᱹᱣᱨᱟᱹ ᱠᱚ ᱵᱟᱝ ᱧᱩ ᱠᱟᱛᱮ, ᱦᱟᱹᱠᱩ ᱥᱟᱵ ᱠᱚ ᱥᱮ ᱥᱟᱨᱜᱟ ᱜᱚᱡ ᱠᱚ, ᱵᱟᱹᱨᱩᱰᱟᱝ ᱜᱚᱡ ᱠᱚ ᱵᱟᱝ ᱠᱟᱛᱮ, ᱦᱟᱨᱟ ᱡᱩᱣᱟᱹᱱ ᱠᱚᱲᱟ ᱜᱤᱫᱽᱨᱟᱹ ᱠᱚ ᱡᱟᱦᱟᱸᱭ ᱢᱮᱱᱟᱜ ᱯᱮ ᱛᱟᱵᱚᱱᱟ, ᱯᱨᱚᱛᱮᱠ ᱦᱚᱲ ᱜᱮ ᱢᱤᱫᱴᱟᱝ ᱠᱟᱹᱢᱤ ᱨᱮ ᱥᱟᱵᱚᱜ ᱯᱮ᱾ ᱱᱚᱣᱟ ᱫᱚ ᱪᱤᱠᱟᱹᱜᱼᱟ? ᱟᱵᱚᱣᱟᱜ ᱥᱚᱝᱥᱟᱨ ᱟᱨ ᱟᱵᱚᱣᱟᱜ ᱥᱚᱢᱟᱡᱽ ᱰᱮᱵᱷᱞᱚᱯᱚᱜᱼᱟ᱾ ᱟᱫᱚ ᱰᱮᱵᱷᱞᱚᱯ ᱜᱮᱵᱚᱱ ᱞᱟᱹᱭᱫᱟ, ᱠᱤᱱᱛᱩ ᱰᱮᱵᱷᱞᱚᱯ ᱠᱟᱹᱢᱤ ᱨᱮᱫᱚ ᱵᱟᱵᱚᱱ ᱟᱬᱜᱚᱱ ᱠᱟᱱᱟ᱾ ᱚᱱᱟᱛᱮ ᱢᱟ ᱴᱩᱰᱩ ᱵᱟᱵᱩᱣᱟᱜ ᱴᱳᱴᱳ ᱧᱮᱞ ᱛᱟᱭ ᱯᱮ ᱟᱨ ᱟᱭᱟᱜ ᱢᱮᱫᱦᱟ ᱧᱮᱞ ᱛᱟᱭ ᱯᱮ᱾ ᱟᱯᱮ ᱦᱚᱸ ᱱᱩᱭ ᱧᱮᱞᱛᱮ ᱱᱚᱝᱠᱟ ᱜᱮ ᱟᱹᱭᱩᱨᱚᱜ ᱯᱮ, ᱥᱮ ᱪᱮᱫ ᱢᱮᱛᱟ ᱠᱚ ᱫᱤᱥᱚᱢ ᱦᱚᱲ? ᱦᱳᱭ, ᱡᱚᱛᱚ ᱦᱚᱲ ᱡᱚᱛᱚ ᱠᱟᱹᱢᱤ ᱨᱮ ᱡᱚᱯᱲᱟᱜ ᱯᱮ, ᱡᱟᱦᱟᱱᱟᱜ ᱵᱟᱝ ᱡᱟᱦᱟᱱᱟᱜ ᱠᱟᱹᱢᱤ ᱨᱮ᱾ ᱟᱹᱰᱤ ᱠᱟᱹᱢᱤ ᱢᱮᱱᱟᱜᱼᱟ᱾ ᱴᱷᱤᱠ ᱥᱚᱝᱥᱟᱨ ᱴᱷᱤᱠ ᱜᱮ ᱪᱟᱞᱟᱜ ᱛᱟᱯᱮᱭᱟ ᱡᱚᱛᱚᱣᱟᱜ ᱜᱮ᱾ ᱦᱳᱭ᱾ ᱚᱱᱟ ᱵᱟᱯᱮ ᱟᱱᱟᱴᱚᱜᱼᱟ᱾ ᱛᱟᱦᱞᱮ ᱢᱤᱫᱴᱟᱝ ᱠᱟᱹᱢᱤ ᱨᱮᱢ ᱛᱟᱦᱮᱱ ᱠᱷᱟᱱ ᱦᱟᱺᱰᱤ ᱯᱟᱹᱣᱨᱟᱹ ᱧᱩ ᱦᱚᱸ ᱥᱚᱢᱚᱭ ᱵᱟᱢ ᱧᱟᱢᱟ, ᱟᱨ ᱚᱲᱟᱜ ᱨᱮ ᱠᱟᱹᱭᱡᱟᱹ ᱠᱷᱟᱹᱯᱟᱹᱨᱤ ᱨᱮᱱᱟᱜ ᱥᱚᱢᱚᱭ ᱦᱚᱸ ᱵᱟᱢ ᱧᱟᱢᱟ᱾ ᱟᱢ ᱫᱚ ᱢᱤᱫᱴᱟᱝ ᱠᱟᱹᱢᱤ ᱟᱨ ᱠᱟᱹᱢᱤ ᱨᱮᱜᱮᱢ ᱛᱟᱦᱮᱱᱟ᱾ ᱟᱪᱪᱷᱟᱧ ᱧᱮᱞ ᱠᱮᱫ ᱢᱮᱭᱟ ᱯᱟᱴᱟᱵᱤᱸᱫᱟᱹ ᱨᱮᱫᱚ ᱟᱹᱰᱤ ᱡᱳᱨ ᱵᱷᱟᱲᱟᱢ ᱧᱟᱢ ᱟᱠᱟᱫᱟ᱾ ᱚᱱᱟ ᱫᱟᱠᱟ ᱡᱚᱢ ᱨᱮᱱᱟᱜ ᱥᱚᱢᱚᱭ ᱵᱟᱝ, ᱵᱟᱝ᱾ ᱦᱮᱸ? ᱴᱟᱭᱤᱢ ᱵᱟᱝ ᱧᱟᱢᱚᱜᱼᱟ ᱫᱟᱠᱟ ᱡᱚᱢ ᱨᱮᱱᱟᱜ᱾ ᱛᱟᱦᱞᱮ ᱧᱮᱞ ᱢᱮ ᱡᱮ ᱡᱩᱫᱤ ᱞᱟᱦᱟᱛᱮᱢ ᱩᱭᱦᱟᱹᱨ ᱠᱮᱭᱟ ᱡᱮ ᱴᱳᱴᱳᱧ ᱦᱟᱛᱟᱣᱟ, ᱵᱷᱟᱲᱟᱧ ᱧᱟᱢᱟ ᱥᱮ ᱵᱟᱹᱧ ᱧᱟᱢᱟ, ᱚᱱᱟ ᱠᱚ ᱡᱩᱫᱤᱢ ᱩᱭᱦᱟᱹᱨ ᱠᱮᱭᱟ, ᱛᱟᱦᱞᱮ ᱴᱳᱴᱳ ᱜᱮᱢ ᱠᱤᱨᱤᱧ ᱠᱮᱭᱟ᱾ ᱠᱤᱨᱤᱧ ᱠᱮᱫᱟᱢ, ᱧᱮᱞ ᱢᱮ ᱫᱚᱥᱟᱨ ᱦᱤᱞᱳᱜ ᱠᱷᱟᱱ ᱜᱮ ᱯᱚᱭᱥᱟ ᱨᱳᱡᱽᱜᱟᱨ ᱮᱱᱟ᱾ ᱛᱤᱱᱟᱹᱜ ᱱᱟᱯᱟᱭ᱾ ᱥᱟᱹᱨᱤ ᱠᱟᱛᱷᱟ ᱠᱟᱱᱟ ᱛᱚ? ᱮᱠᱵᱟᱨᱮ᱾ ᱦᱮᱸ? ᱦᱮᱸ᱾ ᱛᱟᱦᱞᱮ ᱢᱟ ᱮᱱᱠᱷᱟᱱ ᱛᱮᱦᱮᱧᱟᱜ ᱡᱟᱦᱟᱸ ᱨᱩᱦᱩ ᱵᱟᱵᱩᱣᱟᱜ ᱠᱟᱛᱷᱟ, ᱱᱚᱣᱟ ᱠᱚ ᱩᱭᱦᱟᱹᱨ ᱦᱚᱪᱚ ᱛᱟᱵᱚᱱ ᱯᱮ ᱟᱨ ᱱᱩᱭ ᱧᱮᱞᱛᱮ ᱩᱫᱽᱜᱟᱹᱜ ᱛᱟᱵᱚᱱ ᱯᱮ᱾ ᱥᱟᱱᱟᱢ ᱦᱚᱲᱜᱮ ᱟᱯᱟᱱ ᱟᱹᱯᱤᱱ ᱵᱤᱡᱽᱱᱮᱥ ᱞᱟᱭᱤᱱ ᱨᱮ ᱦᱤᱡᱩᱜ ᱛᱟᱵᱚᱱ ᱯᱮ ᱟᱨ ᱴᱟᱠᱟ ᱯᱩᱭᱥᱟᱹ ᱨᱳᱡᱽᱜᱟᱨ ᱛᱮ ᱟᱯᱮᱭᱟᱜ ᱥᱚᱝᱥᱟᱨ, ᱟᱯᱮᱭᱟᱜ ᱡᱤᱣᱤ ᱡᱟᱹᱛᱤ ᱟᱨ ᱟᱵᱚᱣᱟᱜ ᱥᱚᱢᱟᱡᱽ ᱰᱮᱵᱷᱞᱚᱯ ᱨᱮ ᱥᱮᱞᱮᱫᱚᱜ ᱯᱮ᱾ ᱢᱟ ᱛᱚᱵᱮ ᱠᱷᱟᱱ ᱫᱤᱥᱚᱢ ᱦᱚᱲ ᱠᱚ ᱡᱚᱦᱟᱨ᱾ ᱡᱚᱦᱟᱨ᱾